ᱥᱳ ᱛᱚ ᱠᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱳᱠᱮ, ᱛᱚ ᱠᱚ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱥᱚᱱ ᱞᱮᱠᱟᱛᱮ ᱠᱤᱱ ᱠᱟᱹᱢᱤ ᱟᱠᱟᱫᱟ, ᱩᱱᱤ ᱡᱟᱦᱟᱸᱭ ᱥᱴᱳᱨᱤ ᱠᱨᱤᱭᱮᱴ ᱠᱟᱫ ᱛᱟᱵᱚᱱᱟ, ᱩᱱᱤ ᱠᱚ ᱢᱮᱛᱟᱭ ᱠᱟᱱᱦᱟᱭᱭᱟ ᱦᱟᱸᱥᱫᱟ᱾ ᱳᱠᱮ, ᱱᱩᱭ ᱜᱮ ᱱᱤᱭᱟᱹ ᱵᱷᱤᱰᱤᱭᱳ ᱨᱮ ᱥᱴᱳᱨᱤ ᱠᱨᱤᱭᱮᱴ ᱠᱟᱫᱟ, ᱩᱱᱤ ᱰᱟᱭᱨᱮᱠᱥᱚᱱ ᱠᱤᱥᱟᱹᱢ ᱠᱚ ᱯᱟᱨᱴ ᱭᱟ ᱰᱟᱱᱥ ᱞᱮ ᱪᱤᱠᱟ᱾ ᱳᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟᱛᱮ ᱠᱤᱱ ᱠᱟᱹᱢᱤ ᱟᱠᱟᱫᱟ, ᱩᱱᱠᱤᱱ ᱫᱚ ᱠᱟᱱᱟ ᱠᱤᱱ ᱨᱟᱠᱮᱥ ᱦᱟᱸᱥᱫᱟ ᱟᱨ ᱮᱰᱣᱮᱴᱟᱠ ᱥᱤᱝ ᱟᱨ ᱟᱱᱩ ᱦᱮᱢᱵᱨᱚᱢ᱾ ᱱᱩᱠᱩ ᱡᱚᱛᱚ ᱦᱚᱲ ᱯᱮᱭᱟ ᱢᱤᱞᱟᱹᱣ ᱠᱟᱛᱮ ᱦᱤᱨᱳ ᱦᱤᱨᱳᱭᱤᱱ ᱠᱚ ᱠᱟᱹᱢᱤ ᱠᱟᱱᱟ᱾ ᱳᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ, ᱩᱱᱠᱤᱱ ᱫᱚ ᱠᱟᱱᱟ ᱠᱤᱱ ᱯᱨᱚᱫᱤᱯ ᱢᱩᱨᱢᱩ ᱟᱨ ᱢᱚᱧᱡᱩ ᱢᱩᱨᱢᱩ᱾ ᱱᱩᱠᱤᱱ ᱵᱟᱱᱟᱢ ᱞᱟᱹᱜᱤᱫ ᱠᱤᱱ ᱥᱮᱨᱮᱧ ᱠᱮᱫᱟ, ᱴᱷᱤᱠ ᱜᱮᱭᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱮᱱᱰ ᱥᱮᱨᱮᱧ ᱚᱞ ᱠᱟᱫᱟ, ᱩᱱᱤ ᱫᱚ ᱠᱟᱱ ᱛᱟᱵᱚᱱᱟᱭ ᱯᱨᱚᱫᱤᱯ ᱢᱩᱨᱢᱩ ᱟᱨ ᱠᱮᱢᱮᱨᱟᱢᱮᱱ ᱜᱳᱯᱟᱞ ᱢᱩᱨᱢᱩ᱾ ᱱᱩᱠᱤᱱ ᱵᱟᱱᱟᱢ ᱞᱟᱹᱜᱤᱫ ᱛᱮ ᱥᱮᱨᱮᱧ ᱭᱟᱱᱤ ᱞᱤᱨᱤᱠᱥ ᱚᱞ ᱠᱟᱫᱟ᱾ ᱳᱠᱮ, ᱥᱳ ᱛᱚ ᱠᱚ ᱱᱤᱭᱟᱹ ᱨᱮ ᱡᱟᱦᱟᱸᱭ ᱯᱚᱭᱥᱟ ᱠᱷᱚᱨᱪᱟ ᱠᱟᱫᱟ, ᱩᱱᱤ ᱫᱚ ᱠᱟᱱ ᱛᱟᱵᱚᱱᱟᱭ ᱞᱟᱴᱟᱜ ᱯᱟᱴᱟᱜ ᱜᱩᱨᱩ ᱫᱟᱫᱟ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱡᱚᱛᱚ ᱯᱚᱭᱥᱟ ᱠᱷᱚᱨᱪᱟ ᱠᱟᱱᱟᱭ, ᱠᱷᱚᱨᱪᱟ ᱠᱟᱫᱟ᱾ ᱳᱠᱮ, ᱛᱚ ᱫᱮᱞᱟ ᱞᱟᱦᱟ ᱥᱮᱫ ᱟᱨᱦᱚᱸ ᱫᱚᱥᱟᱨ ᱵᱷᱤᱰᱤᱭᱳ ᱵᱚᱱ ᱧᱮᱞ ᱠᱟᱜ᱾ ᱢᱚᱱᱮ ᱨᱮᱭᱟᱜ ᱟᱥᱟ ᱠᱟᱛᱷᱟ ᱵᱟᱝ ᱯᱩᱨᱟᱹᱣ ᱞᱮᱛᱤᱧ ᱠᱷᱟᱱ, ᱵᱟᱲᱜᱮ ᱫᱩᱣᱟᱹᱨ ᱛᱮ ᱩᱰᱩᱝ ᱪᱟᱞᱟᱜ, ᱛᱟᱨ ᱠᱷᱩᱱᱴᱤ ᱨᱮ ᱛᱟᱯᱤᱧ ᱜᱩᱡᱩᱜ᱾ ᱡᱤᱣᱮ ᱛᱟᱦᱮᱱ ᱵᱷᱳᱨ ᱡᱩᱨᱤ, ᱡᱤᱣᱤ ᱛᱟᱦᱮᱱ ᱦᱟᱹᱵᱤᱡ, ᱪᱟᱸᱫᱳ ᱞᱮᱠᱟᱱ ᱡᱚᱲᱟᱣ ᱥᱟᱹᱜᱟᱹᱭ ᱵᱟᱞᱟᱝ ᱛᱚᱯᱟ᱾ ᱥᱳ ᱛᱚ ᱠᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱛᱮᱫ ᱵᱟᱹᱲᱤᱭᱟ ᱨᱳᱢᱟᱱᱴᱤᱠ ᱥᱤᱱ ᱜᱮᱭᱟ, ᱡᱟᱦᱟᱸ ᱫᱚ ᱟᱹᱰᱤ ᱛᱮ ᱟᱹᱰᱤ ᱢᱚᱡᱟ ᱡᱤᱱᱤᱥ ᱵᱩᱡᱷᱟᱹᱜ ᱠᱟᱱᱟ, ᱴᱷᱤᱠ ᱜᱮᱭᱟ᱾ ᱛᱚᱵᱮ ᱛᱚ ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟᱛᱮ ᱦᱮᱱᱟᱜ ᱠᱤᱱᱟ, ᱩᱱᱠᱤᱱ ᱠᱟᱱᱟ ᱡᱳᱥᱮᱯ ᱟᱨ ᱥᱩᱥᱤᱞᱟ, ᱱᱩᱠᱤᱱ ᱵᱟᱱᱟᱢ ᱛᱮ ᱦᱤᱨᱳ ᱠᱚ ᱠᱟᱹᱢᱤ ᱪᱚᱱᱚ᱾ ᱳᱠᱮ, ᱟᱨ ᱱᱤᱭᱟᱹ ᱵᱷᱤᱰᱤᱭᱳ ᱞᱤᱨᱤᱠᱥ ᱟᱨ ᱥᱤᱝᱜᱟᱨ ᱡᱟᱦᱟᱸᱭ ᱥᱮᱨᱮᱧ ᱠᱟᱫ ᱛᱟᱵᱚᱱᱟ, ᱡᱟᱦᱟᱸᱭ ᱥᱮᱨᱮᱧ ᱚᱞ ᱠᱟᱫᱟ, ᱩᱱᱤ ᱠᱟᱱᱟ ᱡᱳᱥᱮᱯ ᱢᱩᱨᱢᱩ ᱦᱮᱢᱵᱨᱚᱢ ᱜᱮ᱾ ᱳᱠᱮ, ᱩᱱᱤ ᱠᱟᱱᱟ ᱡᱳᱥᱮᱯ ᱦᱮᱢᱵᱨᱚᱢ ᱜᱮ᱾ ᱳᱠᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱠᱟᱫ ᱛᱟᱵᱚᱱᱟ ᱭᱟ ᱠᱷᱚᱨᱪᱟ ᱞᱮᱱᱟ, ᱩᱱᱤ ᱠᱟᱱᱟ ᱥᱩᱥᱤᱞᱟ ᱥᱚᱨᱮᱱ᱾ ᱳᱠᱮ, ᱟᱨ ᱱᱤᱭᱟᱹ ᱵᱷᱤᱰᱤᱭᱳ ᱨᱮ ᱡᱚᱵᱮ ᱰᱟᱭᱨᱮᱠᱥᱚᱱ ᱥᱴᱳᱨᱤ ᱠᱨᱤᱭᱮᱴ ᱠᱟᱫ ᱛᱟᱵᱚᱱᱟ, ᱩᱱᱤ ᱠᱟᱱᱟ ᱡᱳᱥᱮᱯ ᱦᱮᱢᱵᱨᱚᱢ ᱜᱮ᱾ ᱳᱠᱮ᱾ ᱥᱳ ᱛᱚ ᱠᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱳᱠᱮ, ᱛᱚ ᱠᱚ ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟᱛᱮ ᱛᱟᱦᱮᱸ ᱠᱟᱱᱟ, ᱩᱱᱠᱤᱱ ᱫᱚ ᱠᱟᱱᱟ ᱥᱩᱨᱮᱱᱫᱟᱨ ᱦᱮᱢᱵᱨᱚᱢ ᱟᱨ ᱨᱤᱛᱩ ᱦᱟᱸᱥᱫᱟ, ᱱᱩᱠᱤᱱ ᱵᱟᱱᱟᱢ ᱞᱟᱹᱜᱤᱫ ᱦᱤᱨᱳ ᱠᱚ ᱠᱟᱹᱢᱤ ᱦᱚᱪᱚ ᱠᱟᱱᱟ᱾ ᱳᱠᱮ, ᱟᱨ ᱥᱤᱝᱜᱟᱨ ᱫᱚ ᱟᱹᱰᱤ ᱨᱳᱢᱟᱱᱴᱤᱠ ᱟᱨ ᱵᱟᱹᱲᱤᱭᱟ ᱠᱤᱱ ᱥᱮᱨᱮᱧ ᱠᱟᱜᱼᱟ, ᱡᱟᱦᱟᱸ ᱫᱚ ᱟᱹᱰᱤ ᱛᱮᱫ ᱨᱳᱢᱟᱱᱴᱤᱠ ᱟᱨ ᱵᱟᱹᱲᱤᱭᱟ ᱠᱤᱱ ᱥᱮᱨᱮᱧ ᱠᱟᱜᱼᱟ ᱱᱤᱭᱟᱹ ᱥᱮᱨᱮᱧ ᱛᱮ᱾ ᱩᱱᱤ ᱫᱚ ᱠᱟᱱ ᱛᱟᱵᱚᱱᱟᱭ ᱥᱴᱤᱯᱷᱮᱱ ᱫᱟᱫᱟ ᱟᱨ ᱥᱩᱪᱤᱛᱟ ᱦᱟᱸᱥᱫᱟ, ᱱᱩᱠᱤᱱ ᱵᱟᱱᱟᱢ ᱞᱟᱹᱜᱤᱫ ᱠᱤᱱ ᱥᱮᱨᱮᱧ ᱠᱮᱫᱟ᱾ ᱚᱱᱟ ᱨᱮᱜᱮ ᱟᱵᱚ ᱨᱮᱜᱮ ᱫᱤᱞ ᱦᱚᱸ ᱫᱤᱞ ᱢᱚᱱᱮ ᱞᱩᱛᱩᱨ ᱞᱩᱛᱩᱨ ᱜᱩᱱᱜᱩᱱᱚᱜ ᱠᱟᱱᱟ᱾ ᱳᱠᱮ, ᱛᱚ ᱠᱚ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱚ ᱥᱟᱶᱛᱮ ᱵᱟᱱᱟᱢ ᱠᱟᱜ ᱛᱟᱵᱚᱱᱟ, ᱩᱱᱤ ᱫᱚ ᱠᱟᱱ ᱛᱟᱵᱚᱱᱟᱭ ᱥᱴᱤᱯᱷᱮᱱ ᱫᱟᱫᱟ ᱟᱨ ᱯᱚᱨᱤᱛᱳᱥ ᱢᱩᱨᱢᱩ, ᱱᱩᱠᱤᱱ ᱵᱟᱱᱟᱢ ᱞᱟᱹᱜᱤᱫ ᱠᱤᱱ ᱢᱤᱭᱩᱡᱤᱠ ᱠᱮᱫᱟ, ᱥᱮᱨᱮᱧ ᱠᱚ ᱥᱟᱶᱛᱮ ᱠᱤᱱ ᱵᱟᱱᱟᱢ ᱢᱤᱞᱟᱹᱣ ᱠᱮᱫᱟ᱾ ᱳᱠᱮ, ᱥᱳ ᱛᱚ ᱱᱤᱭᱟᱹ ᱵᱷᱤᱰᱤᱭᱳ ᱡᱟᱦᱟᱸᱭ ᱞᱤᱨᱤᱠᱥ ᱮᱱᱰ ᱥᱮᱨᱮᱧ ᱚᱞ ᱠᱟᱜ ᱛᱟᱵᱚᱱᱟ, ᱩᱱᱤ ᱫᱚ ᱠᱟᱱ ᱛᱟᱵᱚᱱᱟ ᱢᱚᱱᱳᱡᱽ ᱢᱩᱨᱢᱩ᱾ ᱳᱠᱮ, ᱥᱳ ᱛᱚ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟ ᱠᱷᱚᱨᱪᱟ ᱠᱟᱫᱟ ᱩᱱᱤ ᱫᱚ ᱠᱟᱱᱟ ᱥᱩᱨᱮᱱᱫᱟᱨ ᱦᱮᱢᱵᱨᱚᱢ᱾ ᱟᱨ ᱱᱤᱭᱟᱹ ᱵᱷᱤᱰᱤᱭᱳ ᱡᱟᱦᱟᱸᱭ ᱱᱤᱭᱟᱹ ᱥᱮᱨᱮᱧ ᱡᱟᱦᱟᱸ ᱨᱮᱠᱚᱨᱰᱤᱝ ᱠᱟᱱᱟ ᱚᱱᱟ ᱫᱚ ᱦᱩᱭᱩᱜ ᱠᱟᱱᱟ ᱥᱯᱩᱱ ᱥᱴᱩᱰᱤᱭᱳ ᱫᱩᱢᱠᱟ ᱨᱮ᱾ ᱳᱠᱮ, ᱥᱳ ᱛᱚᱵᱮ ᱫᱚ ᱱᱤᱭᱟᱹ ᱵᱷᱤᱰᱤᱭᱳ ᱡᱟᱦᱟᱸᱭ ᱰᱟᱭᱨᱮᱠᱥᱚᱱ ᱠᱟᱫᱟ, ᱥᱴᱳᱨᱤ ᱠᱨᱤᱭᱮᱴ ᱠᱟᱫᱟ ᱩᱱᱤ ᱫᱚ ᱠᱟᱱᱟ ᱫᱤᱞᱤᱯ ᱢᱟᱨᱟᱱᱰᱤ᱾ ᱳᱠᱮ, ᱜᱟᱛᱮ ᱠᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱯᱮ ᱛᱚᱵᱮ ᱦᱚᱸᱜᱼᱚᱭ ᱱᱤᱭᱟᱹ ᱠᱚ ᱪᱮᱱᱮᱞ ᱪᱟᱞᱟᱣ ᱛᱮ ᱥᱟᱵᱥᱠᱨᱟᱭᱤᱵ ᱠᱚ ᱯᱷᱨᱤ ᱵᱷᱤᱰᱤᱭᱳ ᱯᱮ ᱧᱮᱞ ᱠᱚ ᱯᱮ ᱥᱮ ᱵᱟᱝ᱾ ᱜᱟᱛᱮ ᱠᱚ ᱵᱷᱤᱰᱤᱭᱳ ᱢᱚᱡᱽ ᱞᱟᱭᱤᱠ ᱯᱮ ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱥᱮᱫ ᱫᱚ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ᱾ ᱟᱨ ᱦᱮᱸ, ᱱᱤᱭᱟᱹ ᱵᱷᱤᱰᱤᱭᱳ ᱨᱮᱱ ᱢᱮᱱᱮᱡᱟᱨ, ᱟᱨ ᱦᱮᱸ, ᱱᱤᱭᱟᱹ ᱵᱷᱤᱰᱤᱭᱳ ᱠᱚᱨᱮᱱ ᱢᱮᱱᱮᱡᱟᱨ ᱤᱧ ᱟᱯᱮ ᱥᱮᱫ ᱤᱧ ᱨᱤᱠᱩᱭᱮᱥᱴ ᱠᱟᱱᱟ, ᱯᱞᱤᱡ ᱠᱚᱯᱤᱨᱟᱭᱤᱴ ᱥᱴᱨᱟᱭᱤᱠ ᱢᱟᱛ ᱫᱤᱡᱤᱭᱮ᱾ ᱟᱯ ᱞᱳᱜᱳ ᱠᱟ ᱛᱷᱚᱲᱟ ᱥᱟ ᱵᱷᱤᱰᱤᱭᱳ ᱤᱭᱩᱡᱽ ᱠᱟᱛᱮ ᱯᱮ, ᱤᱥᱠᱮ ᱞᱤᱭᱮ ᱥᱚᱨᱤ᱾ ᱟᱨ ᱡᱟᱦᱟᱱᱟᱜ ᱛᱟᱠᱞᱤᱯ ᱭᱟ ᱯᱨᱚᱵᱞᱮᱢ ᱯᱮ ᱵᱩᱡᱷᱟᱹᱜ ᱠᱟᱱᱟ ᱟᱯᱮ ᱵᱷᱤᱰᱤᱭᱳ ᱤᱭᱩᱡᱽ ᱠᱟᱛᱮ, ᱛᱚ ᱤᱧ ᱠᱤᱥᱤ ᱵᱷᱤ ᱫᱟᱨᱤᱠᱟ ᱛᱮ ᱥᱚᱢᱯᱚᱨᱠ ᱠᱟᱛᱮ ᱵᱷᱤᱰᱤᱭᱳ ᱰᱤᱞᱤᱴ ᱨᱮᱱᱟᱜ ᱨᱤᱠᱩᱭᱮᱥᱴ ᱤᱧ ᱯᱮ, ᱵᱟᱥ ᱟᱯᱮᱭᱟᱜ ᱵᱷᱤᱰᱤᱭᱳ 24 ᱜᱷᱚᱱᱴᱮ ᱠᱮ ᱟᱱᱫᱟᱨ ᱤᱧ ᱰᱤᱞᱤᱴ ᱠᱟᱛᱟ ᱯᱮᱭᱟ᱾ ᱳᱠᱮ, ᱫᱷᱚᱱᱭᱚᱵᱟᱫ᱾